ᱟᱹᱞᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱩᱱ ᱢᱟᱱᱟᱣ ᱜᱚᱰ ᱟᱨ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ ᱵᱷᱩᱨᱞᱩᱵᱩᱱᱤ, ᱡᱟᱦᱟᱸ ᱫᱚ ᱩᱲᱤᱥᱥᱟ ᱢᱚᱭᱩᱨᱵᱷᱚᱸᱡᱽ ᱡᱤᱞᱟᱹ ᱠᱷᱚᱱ᱾ ᱛᱚ ᱢᱤᱫᱴᱟᱝ ᱛᱮᱦᱮᱧ ᱥᱟᱹᱨᱤ ᱟᱨ ᱠᱷᱟᱹᱞᱤ ᱠᱟᱛᱷᱟ ᱞᱤᱧ ᱞᱟᱹᱭ ᱟᱵᱚᱱᱟ, ᱡᱟᱦᱟᱸ ᱫᱚ ᱟᱵᱚᱨᱮᱱ ᱵᱚᱸᱜᱟ ᱵᱩᱨᱩ ᱟᱨ ᱮᱴᱟᱜ ᱦᱚᱲ ᱨᱮᱱ ᱵᱚᱸᱜᱟ ᱵᱩᱨᱩ, ᱛᱚ ᱡᱚᱛᱚ ᱦᱚᱲ ᱜᱮ ᱢᱤᱫᱴᱟᱝ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱛᱟᱵᱚᱱᱟ, ᱵᱤᱥᱣᱟᱥ ᱢᱮᱱᱟᱜ ᱛᱟᱵᱚᱱᱟ᱾ ᱛᱚ ᱯᱟᱹᱛᱭᱟᱹᱣ ᱵᱤᱥᱣᱟᱥ ᱱᱚᱝᱠᱟᱱ ᱡᱟᱭᱜᱟ ᱨᱮᱦᱚᱸ ᱛᱟᱦᱮᱱ ᱠᱟᱱ ᱛᱟᱵᱚᱱᱟ, ᱡᱟᱦᱟᱸ ᱫᱚ ᱮᱲᱮ ᱮᱲᱮ ᱵᱚᱸᱜᱟ ᱠᱚ ᱠᱟᱱᱟ ᱠᱚ᱾ ᱛᱚ ᱥᱟᱹᱨᱤ ᱠᱷᱟᱹᱞᱤ ᱛᱮᱦᱮᱧ ᱥᱟᱹᱨᱤ ᱵᱚᱸᱜᱟ ᱫᱚ ᱚᱠᱚᱭ ᱠᱟᱱᱟ ᱠᱚ ᱢᱮᱱᱛᱮ ᱛᱮᱦᱮᱧ ᱚᱠᱚᱭ ᱦᱚᱸ ᱵᱟᱵᱚᱱ ᱧᱮᱞ ᱟᱠᱟᱫ ᱠᱚᱣᱟ᱾ ᱥᱟᱹᱨᱤ ᱥᱤᱨᱡᱚᱱᱤᱭᱟᱹ ᱫᱚ ᱧᱩᱛᱩᱢ ᱜᱮᱵᱚᱱ ᱟᱸᱡᱚᱢ ᱟᱠᱟᱫ, ᱵᱟᱝᱢᱟ ᱥᱟᱹᱨᱤ ᱥᱤᱨᱡᱚᱱᱤᱭᱟᱹ ᱚᱠᱟ ᱫᱤᱥᱚᱢ ᱥᱮ ᱚᱠᱟ ᱫᱷᱟᱹᱨᱛᱤ ᱯᱩᱨᱤ ᱥᱮ ᱯᱟᱛᱟᱞ ᱯᱩᱨᱤ ᱨᱮ ᱢᱮᱱᱟᱭᱟ, ᱛᱮᱦᱮᱧ ᱫᱷᱟᱹᱨᱤᱡ ᱛᱮᱦᱚᱸ ᱵᱟᱝᱵᱚᱱ ᱵᱟᱲᱟᱭᱟ᱾ ᱛᱚ ᱡᱚᱛᱚ ᱦᱚᱲ ᱜᱮ ᱛᱮᱦᱮᱧ ᱟᱵᱚ ᱵᱚᱱ ᱢᱮᱱᱮᱫ ᱠᱟᱱ, ᱵᱚᱸᱜᱟ ᱵᱩᱨᱩ ᱫᱚᱠᱚ ᱚᱠᱚᱭ ᱠᱟᱱᱟ? ᱛᱚ ᱡᱮ ᱡᱟᱦᱟᱨ ᱵᱚᱸᱜᱟ ᱵᱩᱨᱩ ᱡᱮ ᱡᱟᱦᱟᱨ ᱵᱚᱱ ᱠᱩᱥᱤᱭᱟᱠᱚ ᱠᱟᱱᱟ, ᱡᱮ ᱡᱟᱦᱟᱨ ᱵᱚᱱ ᱤᱭᱟᱹᱭᱟᱠᱚ ᱠᱟᱱᱟ᱾ ᱛᱚ ᱱᱚᱣᱟ ᱨᱮᱦᱚᱸ ᱟᱹᱰᱤᱜᱟᱱ ᱮᱲᱮ ᱟᱨ ᱥᱟᱹᱨᱤ ᱢᱮᱱᱟᱜ ᱜᱮᱭᱟ᱾ ᱛᱚ ᱥᱟᱹᱨᱤ ᱵᱚᱸᱜᱟ ᱠᱚᱫᱚ ᱱᱩᱠᱩ ᱠᱚ ᱠᱟᱱᱟ ᱠᱚ, ᱡᱟᱦᱟᱸᱭ ᱵᱟᱵᱚᱱ ᱧᱮᱞ ᱧᱟᱢᱮᱫ ᱠᱚᱣᱟ, ᱥᱟᱹᱨᱤ ᱥᱤᱨᱡᱚᱱᱤᱭᱟᱹ, ᱥᱟᱹᱨᱤ ᱵᱷᱚᱜᱚᱵᱟᱱ᱾ ᱟᱨ ᱡᱟᱦᱟᱸ ᱱᱩᱠᱩ ᱦᱤᱱᱫᱩ ᱦᱚᱲ ᱠᱚᱠᱚ ᱵᱮᱱᱟᱣ ᱠᱟᱠᱚ ᱠᱟᱱ ᱵᱚᱸᱜᱟ ᱵᱩᱨᱩ ᱠᱚ ᱛᱟᱵᱚᱱ, ᱛᱚ ᱛᱤᱱᱟᱹᱜ ᱜᱟᱱ ᱦᱚᱲ ᱠᱚᱪᱚᱝ ᱱᱚᱝᱠᱟᱱ ᱦᱚᱸ ᱦᱩᱭᱩᱜ ᱠᱟᱱᱟ᱾ ᱛᱚ ᱩᱱᱠᱩ ᱵᱚᱸᱜᱟ ᱵᱩᱨᱩ ᱠᱚ ᱪᱮᱛᱟᱱ ᱨᱮ ᱟᱵᱚ ᱥᱟᱱᱛᱟᱲ ᱦᱚᱲ ᱠᱚ ᱟᱹᱰᱤ ᱡᱳᱨ ᱯᱟᱹᱛᱭᱟᱹᱣ ᱫᱚᱦᱚ ᱠᱟᱛᱮ ᱵᱚᱸᱜᱟ ᱵᱩᱨᱩ ᱵᱚᱱ ᱥᱮᱵᱟ ᱠᱟᱱᱟ, ᱠᱤᱨᱤᱧ ᱟᱹᱜᱩ ᱠᱟᱛᱮ ᱚᱱᱟ ᱦᱚᱸ᱾ ᱛᱚ ᱚᱱᱟ ᱫᱚ ᱢᱤᱫᱴᱟᱝ ᱟᱹᱞᱤᱧᱟᱜ ᱢᱮᱱ ᱞᱮᱠᱟ ᱛᱮᱫᱚ ᱵᱟᱝ, ᱚᱱᱟ ᱫᱚ ᱥᱟᱹᱨᱤ ᱜᱮ, ᱥᱟᱹᱨᱤ ᱜᱮ ᱩᱱᱠᱩ ᱫᱚ ᱢᱤᱫᱴᱟᱝ ᱵᱚᱸᱜᱟ ᱫᱚᱠᱚ ᱵᱟᱝ ᱠᱟᱱᱟ, ᱡᱟᱦᱟᱸ ᱠᱚ ᱵᱮᱱᱟᱣ ᱠᱟᱠᱚ ᱠᱟᱱᱟ, ᱚᱱᱟ ᱫᱚ ᱢᱤᱫᱴᱟᱝ ᱵᱤᱡᱽᱱᱮᱥ ᱠᱟᱱᱟ᱾ ᱩᱱᱤ ᱢᱩᱨᱛᱤ ᱵᱚᱸᱜᱟ ᱡᱚᱠᱷᱚᱱ ᱵᱮᱱᱟᱣ ᱠᱟᱛᱮ ᱠᱚ ᱵᱷᱟᱥᱟᱱ ᱨᱩᱣᱟᱹᱲᱮ ᱠᱟᱱᱟ ᱠᱚ, ᱵᱷᱟᱥᱟᱱ ᱨᱩᱣᱟᱹᱲ ᱨᱮᱱᱟᱜ ᱠᱟᱨᱚᱱ ᱫᱚ ᱱᱚᱣᱟ ᱠᱟᱱᱟ, ᱩᱱᱤ ᱢᱩᱨᱛᱤ ᱡᱩᱫᱤ ᱚᱸᱰᱮ ᱜᱮ ᱛᱟᱦᱮᱱ ᱛᱟᱠᱚᱣᱟᱭ, ᱛᱚ ᱟᱠᱚᱣᱟᱜ ᱵᱤᱡᱽᱱᱮᱥ ᱵᱟᱭ ᱪᱟᱹᱞᱩᱜᱼᱟ᱾ ᱛᱚ ᱥᱟᱞ ᱨᱮ ᱜᱚᱱᱮᱥ ᱠᱚ ᱯᱩᱡᱟᱹᱭᱮᱫᱟ, ᱩᱱᱤ ᱠᱚ ᱵᱷᱟᱥᱟᱣ ᱜᱤᱰᱤ ᱠᱟᱭ ᱠᱟᱱᱟ, ᱛᱚ ᱫᱚᱥᱟᱨ ᱥᱟᱞ ᱟᱨᱦᱚᱸ ᱠᱚ ᱵᱮᱱᱟᱣ ᱠᱟᱛᱮ ᱠᱚ ᱟᱹᱠᱷᱨᱤᱧ ᱠᱚᱣᱟ᱾ ᱛᱚ ᱚᱱᱠᱟᱜᱮ ᱡᱟᱦᱟᱸ ᱛᱤᱱᱟᱹᱜ ᱢᱩᱨᱛᱤ ᱠᱚ ᱵᱮᱱᱟᱣᱮᱫ ᱠᱚᱣᱟ, ᱛᱚ ᱚᱱᱟ ᱫᱚ ᱢᱤᱫᱴᱟᱝ ᱥᱟᱞ ᱥᱟᱞ ᱵᱮᱱᱟᱣ ᱠᱟᱛᱮ ᱟᱠᱚ ᱚᱱᱟ ᱟᱹᱠᱷᱨᱤᱧ ᱫᱟᱲᱮᱭᱟᱠᱚ ᱢᱟᱠᱚ ᱟᱨ ᱯᱩᱭᱥᱟᱹ ᱦᱩᱭᱩᱜ ᱛᱟᱠᱚ ᱢᱟ᱾ ᱚᱱᱟᱜᱮ ᱢᱤᱫᱴᱟᱝ ᱵᱤᱡᱽᱱᱮᱥ ᱜᱮ ᱢᱤᱫᱴᱟᱝ ᱵᱚᱸᱜᱟ ᱫᱚ᱾ ᱟᱨ ᱚᱱᱟ ᱴᱟᱠᱟ ᱯᱩᱭᱥᱟᱹ ᱛᱮ ᱛᱮᱦᱮᱧ ᱟᱹᱰᱤᱜᱟᱱ ᱥᱟᱭ ᱥᱟᱭ ᱟᱠᱚᱣᱟᱜ ᱠᱟᱹᱢᱤ ᱦᱚᱨᱟ ᱠᱚ ᱪᱟᱞᱟᱜ ᱠᱟᱱᱟ᱾ ᱛᱚ ᱟᱵᱚ ᱥᱟᱱᱛᱟᱲ ᱦᱚᱲ ᱵᱟᱝᱵᱚᱱ ᱵᱩᱡᱷᱟᱹᱣ ᱡᱚᱝᱟᱜ ᱠᱟᱱᱟ, ᱚᱱᱟ ᱮᱲᱮ ᱵᱷᱮᱣᱱᱟ ᱵᱷᱮᱭᱟᱬ ᱛᱮᱵᱚᱱ ᱮᱲᱮ ᱟᱠᱟᱱᱟ᱾ ᱛᱚ ᱥᱟᱹᱨᱤ ᱵᱚᱸᱜᱟ ᱫᱚ ᱚᱠᱚᱭ ᱠᱟᱱᱟ ᱠᱚ, ᱱᱤᱛᱚᱜ ᱦᱚᱸ ᱵᱟᱝᱵᱚᱱ ᱩᱨᱩᱢ ᱫᱟᱲᱮᱭᱟᱠᱚ ᱠᱟᱱᱟ᱾ ᱛᱚ ᱥᱟᱹᱨᱤ ᱵᱚᱸᱜᱟ ᱫᱚ ᱵᱟᱝᱞᱤᱧ ᱫᱳᱥ ᱠᱚᱣᱟ ᱡᱮ ᱟᱵᱚᱨᱮᱱ ᱜᱮ ᱥᱟᱹᱨᱤ ᱵᱚᱸᱜᱟ ᱫᱚ᱾ ᱛᱚ ᱢᱤᱫᱴᱟᱝ ᱥᱟᱹᱨᱤ ᱥᱟᱹᱨᱤ ᱯᱨᱟᱠᱨᱤᱛᱤᱠ ᱡᱟᱦᱟᱸ ᱟᱜᱟᱢ ᱜᱟᱲᱟ ᱠᱷᱚᱱᱟᱜ ᱵᱚᱱ ᱧᱮᱞ ᱟᱹᱜᱩ ᱟᱠᱟᱫ, ᱟᱵᱚ ᱫᱟᱨᱮ ᱵᱩᱴᱟᱹ ᱨᱮᱵᱚᱱ ᱯᱩᱡᱟᱹᱭᱮᱫᱼᱟ, ᱛᱚ ᱩᱱᱤ ᱵᱚᱸᱜᱟ ᱦᱟᱜ ᱧᱩᱛᱩᱢ ᱧᱩᱢ ᱠᱟᱛᱮ ᱵᱚᱱ ᱵᱚᱸᱜᱟᱭᱮᱫᱼᱟ, ᱛᱚ ᱚᱱᱟᱜᱮ ᱥᱟᱹᱨᱤ ᱞᱤᱧ ᱢᱮᱛᱟᱜᱼᱟ ᱟᱹᱞᱤᱧ ᱫᱚ᱾ ᱛᱚ ᱛᱮᱦᱮᱧ ᱱᱩᱠᱩ ᱦᱤᱱᱫᱩ ᱫᱷᱚᱨᱚᱢ ᱦᱚᱲ ᱠᱚᱣᱟᱜ ᱡᱟᱦᱟᱸ ᱵᱮᱵᱽᱥᱟ, ᱚᱱᱟ ᱵᱮᱵᱽᱥᱟ ᱵᱚᱸᱜᱟ ᱵᱩᱨᱩ, ᱩᱱᱠᱩ ᱯᱩᱛᱲᱟᱹ ᱵᱚᱸᱜᱟ ᱵᱩᱨᱩ ᱠᱚᱫᱚ, ᱚᱱᱟ ᱠᱚᱫᱚ ᱢᱤᱫᱴᱟᱝ ᱵᱮᱵᱽᱥᱟ ᱠᱟᱱᱟ, ᱵᱤᱡᱽᱱᱮᱥ ᱠᱟᱱᱟ᱾ ᱚᱱᱟ ᱪᱮᱛᱟᱱ ᱨᱮᱫᱚ ᱟᱞᱚᱵᱚᱱ ᱯᱟᱹᱛᱭᱟᱹᱜ ᱢᱟ ᱥᱟᱱᱛᱟᱲ ᱦᱚᱲ ᱠᱚ᱾ ᱛᱮᱦᱮᱧ ᱱᱤᱭᱟᱹ ᱞᱤᱧ ᱢᱮᱱᱟ, ᱡᱩᱫᱤ ᱡᱟᱦᱟᱸᱭ ᱦᱚᱲ ᱠᱚ ᱩᱱᱠᱩ ᱪᱮᱛᱟᱱ ᱨᱮᱵᱚᱱ ᱯᱟᱹᱛᱭᱟᱹᱜ ᱠᱟᱱᱟ, ᱛᱚ ᱚᱱᱟ ᱨᱮᱱᱟᱜ ᱠᱟᱛᱷᱟ ᱱᱟᱥᱮᱱᱟᱜ ᱟᱹᱞᱤᱧ ᱞᱤᱧ ᱢᱮᱱ ᱧᱚᱜᱟ᱾ ᱡᱟᱦᱟᱸᱭ 10 ᱴᱟᱠᱟ ᱛᱮ ᱢᱩᱨᱛᱤ ᱯᱮ ᱠᱤᱨᱤᱧ ᱟᱹᱜᱩᱭᱮᱫ ᱠᱚ ᱛᱟᱵᱚᱱᱟ, ᱩᱱᱠᱩ 10 ᱴᱟᱠᱟ ᱢᱩᱨᱛᱤ ᱯᱮ ᱵᱚᱸᱜᱟ ᱟᱠᱚ ᱠᱟᱱ ᱠᱷᱟᱱ ᱪᱮᱫ ᱠᱚᱢ ᱧᱚᱜ ᱠᱚ ᱠᱟᱹᱢᱤ ᱠᱟᱱᱟ? ᱟᱨ ᱡᱟᱦᱟᱸᱭ ᱦᱟᱡᱟᱨ ᱥᱚ ᱞᱟᱠᱷ ᱴᱟᱠᱟ ᱛᱮᱠᱚ ᱠᱤᱨᱤᱧ ᱟᱹᱜᱩᱭᱮᱫ ᱠᱚᱣᱟ, ᱩᱱᱠᱩ ᱫᱚ ᱛᱤᱱᱟᱹᱜ ᱪᱮᱫ ᱠᱚ ᱠᱟᱹᱢᱤᱭᱟᱠᱚ ᱠᱟᱱᱟ? ᱚᱱᱠᱟ ᱠᱷᱟᱱ ᱢᱟ ᱦᱩᱱᱟᱹᱝ ᱟᱯᱮ ᱢᱟ ᱠᱟᱹᱢᱤ ᱜᱮ ᱵᱟᱝ ᱦᱩᱭ ᱠᱚᱜ ᱛᱟᱯᱮᱭᱟ᱾ ᱛᱚ ᱚᱱᱟ ᱠᱚᱫᱚ ᱜᱟᱹᱦᱤᱨ ᱢᱚᱱᱮᱛᱮ ᱡᱩᱫᱤ ᱛᱮᱦᱮᱧ ᱯᱮ ᱩᱭᱦᱟᱹᱨ ᱛᱟᱵᱚᱱᱟ, ᱛᱚ ᱚᱱᱟ ᱠᱚᱫᱚ ᱢᱤᱫᱴᱟᱝ ᱥᱟᱹᱨᱤᱜᱮ ᱵᱤᱡᱽᱱᱮᱥ ᱠᱟᱱᱟ ᱥᱮ ᱵᱟᱝ ᱠᱟᱱᱟ, ᱛᱚ ᱟᱯᱮ ᱦᱚᱸᱯᱮ ᱵᱟᱲᱟᱭ ᱫᱟᱲᱮᱭᱟᱜ ᱛᱟᱵᱚᱱᱟ᱾ ᱛᱚ ᱟᱹᱞᱤᱧ ᱢᱮᱱ ᱥᱩᱢᱩᱝ ᱛᱮ ᱢᱮᱱ ᱞᱮᱠᱷᱟᱱ ᱫᱚ ᱵᱟᱭ ᱜᱟᱱᱚᱜᱼᱟ᱾ ᱛᱮᱦᱮᱧ ᱡᱚᱛᱚ ᱦᱚᱲᱟᱜ ᱢᱚᱱᱮ ᱨᱮ, ᱡᱚᱛᱚ ᱦᱚᱲᱟᱜ ᱢᱚᱱᱮ ᱵᱷᱤᱛᱤᱨ ᱨᱮ ᱵᱤᱪᱟᱹᱨ ᱦᱩᱭᱩᱜᱼᱟ ᱥᱟᱹᱨᱤ ᱟᱨ ᱠᱷᱟᱹᱞᱤ ᱫᱚ᱾ ᱛᱚᱵᱮᱭᱮᱱᱟ ᱥᱟᱱᱛᱟᱲ ᱥᱚᱢᱟᱡᱽ ᱞᱟᱦᱟ ᱪᱟᱞᱟᱜᱼᱟ ᱟᱨ ᱥᱟᱱᱛᱟᱲ ᱥᱚᱢᱟᱡᱽ ᱢᱟᱲᱟᱝ ᱥᱮᱫ ᱪᱟᱞᱟᱜᱼᱟ᱾ ᱟᱢᱟᱜ ᱥᱚᱢᱟᱡᱽ ᱫᱚ ᱟᱢᱜᱮ ᱞᱟᱦᱟᱭ ᱢᱮ, ᱟᱢᱟᱜ ᱚᱲᱟᱜ ᱫᱩᱣᱟᱹᱨ ᱫᱚ ᱜᱩᱨᱩ ᱜᱚᱢᱠᱮ ᱞᱟᱹᱭ ᱟᱠᱟᱫ ᱞᱮᱠᱟ, ᱟᱢᱟᱜ ᱚᱲᱟᱜ ᱫᱩᱣᱟᱹᱨ ᱫᱚ ᱟᱢᱜᱮ ᱧᱮᱞ ᱢᱮ, ᱟᱢᱟᱜ ᱡᱟᱹᱛᱤ ᱫᱷᱚᱨᱚᱢ, ᱟᱢᱟᱜ ᱟᱹᱨᱤᱪᱟᱹᱞᱤ ᱡᱚᱛᱚᱣᱟᱜ ᱟᱢᱜᱮ ᱧᱮᱞ ᱦᱩᱭᱩᱜ ᱛᱟᱢᱟ᱾ ᱛᱮᱦᱮᱧ ᱡᱩᱫᱤ ᱚᱱᱟ ᱡᱤᱱᱤᱥᱴᱟᱜ ᱟᱢᱮᱢ ᱵᱟᱹᱜᱤ ᱦᱚᱴᱚᱣᱟᱜᱼᱟ, ᱮᱴᱟᱜ ᱦᱚᱲᱟᱜ ᱦᱤᱱᱫᱩ ᱫᱷᱚᱨᱚᱢ, ᱠᱷᱨᱤᱥᱪᱟᱱ, ᱮᱢᱟᱱ ᱛᱮᱱ ᱦᱟᱱᱟ ᱱᱟᱣᱟ ᱫᱷᱚᱨᱚᱢ ᱛᱮ ᱛᱮᱦᱮᱧ ᱫᱷᱚᱨᱚᱢ ᱨᱮᱱ ᱵᱚᱸᱜᱟ ᱵᱩᱨᱩ ᱜᱮ ᱡᱩᱫᱤ ᱵᱚᱱ ᱥᱮᱵᱟᱣᱟ, ᱛᱮᱦᱮᱧ ᱟᱵᱚᱣᱟᱜ ᱫᱷᱚᱨᱚᱢ ᱫᱚᱵᱚᱱ ᱵᱟᱹᱜᱤ ᱦᱚᱴᱚᱣᱟᱜᱼᱟ, ᱛᱚ ᱟᱵᱚᱣᱟᱜ ᱫᱷᱚᱨᱚᱢ ᱫᱚ ᱛᱮᱦᱮᱧ ᱯᱟᱹᱪᱷᱞᱟᱹ ᱟᱨ ᱯᱟᱹᱪᱷᱞᱟᱹ ᱨᱮᱜᱮ ᱛᱟᱦᱮᱱᱟ᱾ ᱛᱚ ᱟᱵᱚ ᱱᱤᱛᱚᱜ ᱫᱷᱟᱹᱨᱤᱡ ᱛᱮ ᱯᱟᱹᱪᱷᱞᱟᱹᱜ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱛᱮᱦᱮᱧ ᱡᱟᱦᱟᱸ ᱛᱤᱱᱟᱹᱜ ᱥᱮᱪᱮᱫ ᱥᱤᱠᱷᱱᱟᱹᱛ ᱦᱚᱸ, ᱚᱞ ᱯᱟᱲᱦᱟᱣ ᱦᱚᱸ ᱦᱤᱱᱫᱤ ᱤᱝᱞᱤᱥ ᱛᱮᱵᱚᱱ ᱚᱞ ᱯᱟᱲᱦᱟᱣ ᱥᱮᱪᱮᱫ ᱥᱤᱠᱷᱱᱟᱹᱛᱚᱜ ᱠᱟᱱᱟ᱾ ᱛᱚ ᱦᱤᱱᱫᱤ ᱤᱝᱞᱤᱥ ᱚᱞ ᱯᱟᱲᱦᱟᱣ ᱥᱮᱪᱮᱫ ᱥᱤᱠᱷᱱᱟᱹᱛ ᱠᱷᱟᱹᱛᱤᱨ ᱜᱮ ᱚᱱᱟᱨᱮ ᱟᱵᱚ ᱥᱤᱠᱷᱱᱟᱹᱛ ᱵᱚᱱ ᱧᱟᱢ ᱟᱠᱟᱫᱼᱟ ᱮᱴᱟᱜ ᱥᱮᱫᱟᱜ᱾ ᱛᱚ ᱚᱱᱟ ᱠᱷᱟᱹᱛᱤᱨ ᱛᱮ ᱟᱵᱚᱣᱟᱜ ᱥᱟᱹᱨᱤ ᱟᱨ ᱠᱷᱟᱹᱞᱤ ᱫᱚ ᱵᱟᱵᱚᱱ ᱯᱟᱸᱡᱟ ᱧᱟᱢ ᱫᱟᱲᱮᱭᱟᱜ ᱠᱟᱱᱟ᱾ ᱛᱚ ᱥᱟᱹᱨᱤ ᱟᱨ ᱠᱷᱟᱹᱞᱤ ᱯᱟᱸᱡᱟ ᱧᱟᱢ ᱞᱟᱹᱜᱤᱫ ᱛᱮᱠᱷᱟᱱ ᱫᱚ ᱛᱮᱦᱮᱧ ᱚᱞ ᱪᱤᱠᱤ ᱥᱮᱬᱟᱭ ᱛᱮᱜᱮ ᱦᱩᱭᱩᱜ ᱛᱟᱵᱚᱱᱟ᱾ ᱚᱞ ᱪᱤᱠᱤ ᱵᱟᱝᱵᱚᱱ ᱥᱮᱬᱟ ᱟᱠᱟᱫ ᱵᱷᱳᱨ ᱥᱟᱹᱨᱤ ᱟᱨ ᱠᱷᱟᱹᱞᱤ ᱟᱵᱚᱣᱟᱜ ᱥᱚᱢᱟᱡᱽ ᱟᱹᱨᱤᱪᱟᱹᱞᱤ ᱫᱚ ᱵᱟᱝᱵᱚᱱ ᱵᱟᱪᱷᱟᱣ ᱧᱟᱢ ᱫᱟᱲᱮᱭᱟᱜᱼᱟ᱾ ᱢᱟ ᱮᱱᱠᱷᱟᱱ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱟᱢᱰᱤᱦᱟᱹ ᱵᱷᱩᱞᱞᱩᱵᱚᱱᱤ, ᱩᱲᱤᱥᱥᱟ ᱢᱚᱭᱩᱨᱵᱷᱚᱸᱡᱽ ᱡᱤᱞᱟ ᱠᱷᱚᱱᱟᱜ᱾ ᱥᱟᱱᱟᱢ ᱠᱚᱜᱮ ᱞᱟᱥᱟᱬᱦᱮᱫ ᱢᱩᱪᱟᱹᱫ ᱡᱚᱦᱟᱨ᱾